ᱦᱚᱨᱤ ᱵᱚᱞ᱾ ᱦᱚᱨᱤ ᱵᱚᱞ ᱫᱟ᱾ ᱪᱚᱞᱚ᱾ ᱜᱚᱴᱟ ᱥᱟᱵ ᱠᱟᱱᱟ᱾ ᱦᱟᱱᱛᱮᱢ ᱞᱟᱹᱭ ᱠᱮᱫ ᱫᱚ᱾ ᱞᱟᱭᱤᱱᱚᱜ ᱯᱮ, ᱞᱟᱭᱤᱱ᱾ ᱪᱚᱞᱚ, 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 ᱪᱚᱞᱚ᱾ ᱢᱟᱹᱡᱷᱤ ᱵᱟᱵᱟ, ᱚᱱᱟ ᱥᱟᱶᱛᱮ ᱟᱹᱛᱩ ᱨᱮᱱ ᱡᱟᱦᱟᱸᱭ ᱥᱟᱱᱟᱢ ᱜᱩᱱᱤ ᱜᱩᱨᱤᱵ ᱠᱚ, ᱪᱟᱨ ᱠᱩᱱᱤ ᱠᱷᱚᱱ ᱵᱷᱟᱸᱰᱟᱱ ᱨᱮᱱᱟᱜ, ᱢᱩᱨᱢᱩ ᱠᱚᱣᱟᱜ ᱵᱷᱟᱸᱰᱟᱱ ᱠᱟᱹᱢᱤ ᱦᱚᱨᱟ ᱨᱮ ᱥᱮᱴᱮᱨ ᱟᱠᱟᱱ ᱯᱮᱲᱟ ᱠᱚ, ᱯᱮᱲᱟ ᱯᱨᱚᱵᱷᱩ ᱠᱚ, ᱫᱮᱥ ᱠᱚ, ᱫᱤᱥᱩᱣᱟᱹ ᱠᱚ, ᱥᱟᱱᱟᱢ ᱦᱚᱲ ᱠᱚᱜᱮ ᱱᱚᱜᱼᱚᱭ ᱛᱮᱦᱮᱧ ᱟᱵᱚ ᱱᱚᱣᱟ ᱠᱤᱭᱟᱹᱵᱟᱥᱟ ᱨᱮᱱ ᱢᱟᱹᱡᱷᱤ ᱦᱟᱲᱟᱢ ᱨᱮᱱ ᱢᱟᱹᱡᱷᱤ ᱦᱚᱯᱚᱱ ᱢᱩᱨᱢᱩ ᱦᱚᱲ ᱚᱲᱟᱜ ᱨᱮ ᱜᱚᱡ ᱜᱩᱨ ᱦᱩᱭ ᱞᱮᱱᱟ᱾ ᱱᱩᱠᱩᱣᱟᱜ ᱱᱚᱜᱼᱚᱭ ᱛᱮᱦᱮᱧ ᱵᱷᱟᱸᱰᱟᱱ ᱧᱩᱛᱩᱢ ᱛᱮ ᱩᱢ ᱦᱩᱭᱱᱟ᱾ ᱱᱩᱱᱟᱹᱜ ᱫᱤᱱ ᱫᱚ ᱱᱩᱠᱩ ᱵᱷᱟᱸᱰᱟᱱ ᱫᱤᱱ ᱥᱟᱵ ᱠᱟᱛᱮ, ᱵᱷᱟᱸᱰᱟᱱ ᱜᱤᱨᱟᱹ ᱛᱚᱞ ᱠᱟᱛᱮ, ᱱᱩᱠᱩᱣᱟᱜ ᱩᱢ ᱱᱟᱲᱠᱟ ᱨᱮ ᱥᱩᱱᱩᱢ ᱥᱮᱸᱫᱮᱡ ᱵᱟᱝ ᱛᱟᱦᱮᱸ ᱠᱟᱱᱟ, ᱱᱩᱠᱩᱣᱟᱜ ᱚᱲᱟᱜ ᱨᱮ ᱵᱚᱸᱜᱟ ᱵᱩᱨᱩ ᱵᱟᱝ ᱛᱟᱦᱮᱸ ᱠᱟᱱᱟ, ᱱᱩᱠᱩᱣᱟᱜ ᱜᱚᱰ ᱡᱚᱦᱟᱨ ᱵᱟᱝ ᱛᱟᱦᱮᱸ ᱠᱟᱱᱟ, ᱱᱩᱠᱩᱣᱟᱜ ᱱᱚᱣᱟ ᱟᱹᱥ ᱡᱚᱢ ᱵᱟᱝ ᱛᱟᱦᱮᱸ ᱠᱟᱱᱟ, ᱥᱮ ᱯᱮᱲᱟ ᱯᱟᱹᱲᱦᱟᱹ ᱨᱮ ᱦᱟᱱᱛᱮ ᱱᱟᱛᱮ ᱱᱟᱹᱭ ᱯᱟᱨᱚᱢ ᱜᱟᱰᱟ ᱯᱟᱨᱚᱢ ᱵᱟᱠᱚ ᱥᱮᱱ ᱫᱟᱲᱮ ᱠᱟᱭᱫᱟ᱾ ᱟᱹᱛᱩ ᱨᱮ ᱵᱚᱸᱜᱟᱜ ᱨᱮ ᱵᱩᱨᱩᱜ ᱨᱮ, ᱥᱮᱸᱫᱽᱨᱟ ᱨᱮ ᱠᱟᱨᱠᱷᱟ ᱨᱮ ᱱᱩᱠᱩ ᱵᱟᱠᱚ ᱥᱮᱱ ᱫᱟᱲᱮ ᱠᱟᱭᱫᱟ᱾ ᱛᱮᱦᱮᱧ ᱫᱚ ᱫᱮᱥ ᱛᱟᱞᱟ ᱫᱤᱥᱚᱢ ᱛᱟᱞᱟ ᱱᱚᱣᱟ ᱟᱵᱚ ᱯᱩᱠᱷᱨᱤ ᱜᱷᱟᱴ ᱨᱮ, ᱯᱟᱸᱪᱮᱨ ᱜᱷᱟᱴ ᱨᱮ, ᱛᱮᱞᱠᱩᱯᱤ ᱜᱟᱹᱭ ᱜᱷᱟᱴ ᱧᱩᱛᱩᱢ ᱛᱮ ᱩᱢ ᱠᱮᱫ ᱠᱚᱣᱟ ᱵᱚᱱ, ᱱᱟᱲᱠᱟ ᱠᱮᱫ ᱠᱚᱣᱟ ᱵᱚᱱ, ᱥᱤᱫ ᱠᱮᱫ ᱠᱚᱣᱟ ᱵᱚᱱ, ᱥᱩᱪᱤ ᱠᱮᱫ ᱠᱚᱣᱟ ᱵᱚᱱ᱾ ᱱᱩᱱᱟᱹᱜ ᱫᱤᱱ ᱫᱚ ᱱᱩᱠᱩ ᱫᱚ ᱱᱚᱝᱠᱟ ᱦᱮᱸᱫᱮ ᱞᱮᱱᱟ ᱠᱚ ᱠᱟᱹᱦᱩ ᱞᱮᱠᱟ᱾ ᱛᱮᱦᱮᱧ ᱫᱚ ᱩᱢ ᱱᱟᱲᱠᱟ ᱠᱟᱛᱮ ᱫᱮᱥ ᱛᱟᱞᱟ ᱫᱤᱥᱚᱢ ᱛᱟᱞᱟᱨᱮ ᱱᱩᱠᱩ ᱯᱟᱸᱪᱮᱨ ᱜᱷᱟᱴ ᱨᱮ, ᱛᱮᱞᱠᱩᱯᱤ ᱜᱟᱹᱭ ᱜᱷᱟᱴ ᱨᱮ, ᱯᱩᱠᱷᱨᱤ ᱜᱷᱟᱴ ᱨᱮ ᱱᱩᱠᱩ ᱛᱮᱦᱮᱧ ᱫᱚ ᱠᱚᱸᱜ ᱞᱮᱠᱟ ᱠᱚ ᱥᱟᱯᱷᱟᱭᱮᱱᱟ᱾ ᱚᱱᱟ ᱫᱚ ᱛᱮᱦᱮᱧ ᱠᱷᱚᱱ ᱫᱚ ᱱᱩᱠᱩᱣᱟᱜ ᱡᱟᱦᱟᱸ ᱜᱚᱰ ᱡᱚᱦᱟᱨ ᱱᱚᱣᱟ ᱵᱚᱱ ᱪᱚᱞ ᱛᱟᱠᱚᱣᱟ᱾ ᱱᱚᱰᱮ ᱠᱷᱚᱱᱟᱜ ᱫᱮ ᱫᱤᱥᱩᱣᱟᱹ ᱠᱚᱨᱮ, ᱫᱤᱥᱩᱣᱟᱹ ᱛᱟᱞᱟᱨᱮ ᱢᱟ ᱥᱟᱱᱟᱢ ᱦᱚᱲ ᱜᱚᱰ ᱡᱚᱦᱟᱨ ᱪᱚᱞ ᱛᱟᱵᱚᱱ ᱯᱮ ᱱᱩᱠᱩ ᱢᱩᱨᱢᱩ ᱦᱚᱲ ᱠᱚ᱾ ᱟᱨ ᱛᱮᱦᱮᱧ ᱠᱷᱚᱱᱟᱜ ᱫᱚ ᱵᱚᱸᱜᱟᱜ ᱨᱮ, ᱵᱩᱨᱩᱜ ᱨᱮ, ᱟᱨ ᱥᱟᱱᱟᱢ ᱠᱟᱹᱢᱤ ᱦᱚᱨᱟ ᱨᱮ, ᱞᱚᱠᱠᱷᱟ ᱨᱮ, ᱪᱷᱟᱹᱴᱭᱟᱹᱨ ᱨᱮ, ᱟᱨ ᱥᱮᱸᱫᱽᱨᱟ ᱨᱮ, ᱠᱟᱨᱠᱷᱟ ᱨᱮ, ᱥᱟᱱᱟᱢ ᱨᱮᱜᱮ ᱱᱩᱠᱩ ᱦᱚᱲ ᱵᱚᱱ ᱜᱟᱛᱮ ᱠᱮᱫ ᱠᱚᱣᱟ᱾ ᱱᱚᱝᱠᱟ ᱚᱲᱟᱜ ᱨᱮ ᱫᱷᱩᱯ ᱫᱷᱩᱬᱟᱹ ᱵᱚᱱ ᱵᱟᱪᱚᱠ ᱛᱟᱦᱮᱸ ᱠᱟᱱᱟ, ᱟᱠᱚᱨᱮᱱ ᱵᱚᱸᱜᱟ ᱠᱚ ᱪᱷᱩᱛ ᱟᱠᱟᱱᱟ, ᱟᱠᱚᱨᱮᱱ ᱦᱟᱯᱲᱟᱢ ᱵᱚᱸᱜᱟ ᱠᱚ ᱪᱷᱩᱛ ᱛᱟᱦᱮᱸ ᱠᱟᱱᱟ ᱠᱚ᱾ ᱚᱱᱟ ᱪᱷᱩᱛ ᱨᱮ ᱱᱩᱠᱩ ᱚᱲᱟᱜ ᱨᱮ ᱫᱷᱩᱯ ᱫᱷᱩᱬᱟᱹ ᱮᱢᱚᱜ ᱵᱟᱝ ᱛᱟᱦᱮᱸ ᱠᱟᱱᱟ᱾ ᱛᱮᱦᱮᱧ ᱠᱷᱚᱱᱟᱜ ᱫᱚ ᱫᱷᱩᱯ ᱫᱷᱩᱬᱟᱹ, ᱥᱤᱸᱫᱩᱨ ᱥᱩᱱᱩᱢ ᱥᱮᱸᱫᱮᱫ ᱡᱚᱛᱚ ᱠᱚ ᱪᱚᱞᱟ᱾ ᱢᱟ ᱱᱤᱛᱚᱜ ᱫᱚ ᱛᱟᱦᱚᱞᱮ ᱱᱩᱠᱩ ᱡᱟᱦᱟᱸᱭ ᱠᱚ ᱜᱚᱡ ᱜᱩᱨᱩ ᱟᱠᱟᱱ ᱱᱩᱠᱩ ᱢᱟ ᱢᱟᱹᱡᱷᱤ ᱵᱟᱵᱟ ᱴᱷᱮᱱ ᱵᱚᱱ ᱡᱚᱦᱟᱨ ᱮᱦᱚᱵ ᱛᱟᱵᱚᱱ ᱯᱮ, ᱱᱚᱝᱠᱟᱛᱮ ᱟᱹᱪᱩᱨ ᱛᱟᱵᱚᱱ ᱯᱮ᱾ ᱟᱢ ᱞᱟᱦᱟ, ᱟᱢ ᱞᱚᱴᱟ ᱥᱟᱵ ᱢᱮ᱾ ᱱᱚᱝᱠᱟ ᱜᱮᱢ ᱡᱚᱦᱟᱨᱟ᱾ ᱪᱟᱞᱟᱜ ᱯᱮ ᱡᱚᱛᱚ᱾ ᱡᱟᱦᱟᱸᱭ ᱠᱚ ᱵᱟᱝ ᱡᱚᱛᱚ ᱦᱚᱲ ᱞᱟᱭᱤᱱ ᱛᱮ ᱦᱤᱡᱩᱜ ᱯᱮ᱾ ᱟᱫᱚ ᱤᱱᱠᱟᱹ ᱛᱮ ᱪᱟᱞᱟᱣ ᱮᱱ ᱜᱮ᱾ ᱪᱟᱞᱟᱣ ᱤᱫᱤ ᱢᱮ, ᱰᱚᱵᱚᱜ ᱤᱫᱤ ᱢᱮ, ᱪᱟᱞᱟᱣ ᱤᱫᱤ ᱢᱮ᱾ ᱨᱟᱣᱩᱱᱰ ᱢᱮ᱾ ᱰᱚᱵᱚᱜ, ᱰᱚᱵᱚᱜ ᱯᱮ, ᱰᱚᱵᱚᱜ ᱯᱮ ᱡᱚᱛᱚ ᱦᱚᱲ, ᱯᱨᱚᱛᱤ ᱡᱟᱭᱜᱟ ᱰᱚᱵᱚᱜ ᱯᱮ, ᱡᱚᱛᱚ ᱜᱮ ᱰᱚᱵᱚᱜ ᱯᱮ, ᱰᱚᱵᱚᱜ ᱯᱮ᱾ ᱡᱟᱦᱟᱸᱭ ᱰᱚᱵᱚᱜ ᱠᱚᱫᱚ ᱰᱚᱵᱚᱜ ᱯᱮ, ᱡᱟᱦᱟᱸᱭ ᱰᱚᱵᱚᱜ ᱟᱛᱟᱝ ᱠᱚ ᱟᱛᱟᱝ ᱯᱮ᱾ ᱡᱚᱛᱚ ᱜᱮ ᱢᱟᱨᱟᱝ ᱦᱚᱲ ᱦᱚᱸ, ᱦᱩᱰᱤᱧ ᱦᱚᱲ ᱦᱚᱸ ᱰᱚᱵᱚᱜ ᱫᱚ ᱟᱞᱚᱯᱮ ᱟᱛᱟᱝᱟ᱾ ᱟᱢ ᱫᱚ ᱟᱨ ᱱᱚᱣᱟ ᱫᱚ ᱡᱟᱦᱟᱸ ᱞᱮᱠᱟᱱᱟᱜ ᱠᱟᱹᱢᱤ ᱫᱚ ᱵᱟᱝ᱾